ᱜᱟᱛᱮ ᱠᱚᱜᱮ ᱤᱧ ᱥᱟᱦᱤᱞ ᱫᱟᱫᱟ ᱯᱟᱥᱴᱟ ᱥᱮᱱ ᱠᱷᱚᱱ ᱞᱟᱥᱟᱲᱦᱮᱫ ᱜᱮ ᱜᱚᱰ ᱡᱚᱦᱟᱨ᱾ ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱜᱟᱛᱮ ᱠᱚᱣᱟᱜ ᱜᱮ ᱥᱟᱹᱜᱩᱱ ᱫᱟᱨᱟᱢ᱾ ᱟᱥᱚᱜ ᱟᱹᱧ ᱢᱟᱨᱟᱝ ᱵᱩᱨᱩ ᱡᱟᱦᱮᱨ ᱟᱭᱳ ᱛᱤᱠᱤᱱᱟᱜ ᱫᱟᱭᱟ ᱫᱩᱞᱟᱹᱲ ᱛᱮ ᱡᱚᱛᱚ ᱦᱚᱲ ᱜᱮ ᱱᱟᱯᱟᱭ ᱨᱮ ᱢᱮᱱᱟᱜ ᱵᱚᱱᱟ᱾ ᱛᱚᱵᱮ ᱜᱟᱛᱮ ᱠᱚ, ᱫᱮᱞᱟ ᱵᱚᱱ ᱮᱛᱚᱦᱚᱵᱟ ᱡᱟᱣ ᱫᱤᱱ ᱞᱮᱠᱟᱜᱮ ᱛᱮᱦᱮᱧ ᱨᱮᱱᱟᱝ ᱥᱟᱭᱨᱤ ᱚᱱᱚᱬᱦᱮ ᱟᱠᱷᱲᱟ᱾ ᱟᱸᱡᱚᱢ ᱟᱵᱚᱱ ᱛᱮᱦᱮᱧ ᱨᱮᱱᱟᱜ ᱢᱤᱫ ᱨᱳᱢᱟᱱᱴᱤᱠ ᱥᱟᱭᱨᱤ ᱚᱱᱚᱬᱦᱮ᱾ ᱥᱟᱭᱨᱤ ᱚᱱᱚᱬᱦᱮ ᱨᱮᱱᱟᱜ ᱧᱩᱛᱩᱢ ᱛᱟᱵᱚᱱ ᱫᱚ ᱫᱩᱞᱟᱹᱲ ᱜᱟᱛᱮ, ᱫᱩᱞᱟᱹᱲ ᱜᱟᱛᱮ, ᱫᱩᱞᱟᱹᱲ ᱜᱟᱛᱮ᱾ ᱪᱟᱸᱫᱚ ᱤᱯᱤᱞ ᱠᱷᱚᱱᱟᱜ ᱨᱟᱦᱞᱟ ᱨᱤᱢᱤᱞ ᱠᱷᱚᱱᱟᱜ ᱫᱩᱞᱟᱹᱲ ᱢᱟᱹᱧ ᱜᱟᱛᱮ ᱵᱟᱹᱲᱛᱤ᱾ ᱪᱟᱸᱫᱚ ᱤᱯᱤᱞ ᱠᱷᱚᱱᱟᱜ ᱨᱟᱦᱞᱟ ᱨᱤᱢᱤᱞ ᱠᱷᱚᱱᱟᱜ ᱫᱩᱞᱟᱹᱲ ᱢᱟᱹᱧ ᱜᱟᱛᱮ ᱵᱟᱹᱲᱛᱤ᱾ ᱤᱧᱟᱜ ᱡᱤᱣᱤ ᱠᱷᱚᱱᱟᱜ ᱵᱮᱥᱤᱧ ᱧᱟᱢᱮᱫ ᱢᱮᱭᱟ, ᱥᱟᱱᱟᱧ ᱥᱤᱵᱤᱞ ᱫᱩᱞᱟᱹᱲ ᱟᱹᱲᱛᱤ᱾ ᱤᱧᱟᱜ ᱡᱤᱣᱤ ᱠᱷᱚᱱᱟᱜ ᱵᱮᱥᱤᱧ ᱧᱟᱢᱮᱫ ᱢᱮᱭᱟ, ᱥᱟᱱᱟᱧ ᱥᱤᱵᱤᱞ ᱫᱩᱞᱟᱹᱲ᱾ ᱟᱢ ᱵᱮᱜᱚᱨ ᱜᱟᱛᱮ ᱡᱤᱣᱤ ᱛᱟᱦᱮᱸ ᱠᱟᱛᱮ ᱵᱩᱡᱷᱟᱹᱣ ᱜᱚᱫᱟᱹᱧ ᱢᱚᱨᱚᱱ ᱢᱚᱨᱚᱱ᱾ ᱟᱢ ᱵᱮᱜᱚᱨ ᱜᱟᱛᱮ ᱡᱤᱣᱤ ᱛᱟᱦᱮᱸ ᱠᱟᱛᱮ ᱵᱩᱡᱷᱟᱹᱣ ᱜᱚᱫᱟᱹᱧ ᱢᱚᱨᱚᱱ ᱢᱚᱨᱚᱱ᱾ ᱟᱢ ᱥᱟᱞᱟᱜ ᱢᱤᱫ ᱫᱤᱱ ᱵᱟᱝᱜᱤᱧ ᱧᱮᱯᱮᱞᱚᱜ ᱨᱮ ᱥᱩᱠᱟᱹᱴ ᱜᱚᱫᱚᱜ ᱡᱷᱟᱨᱱᱟ ᱡᱷᱚᱨᱚᱱ᱾ ᱟᱢ ᱥᱟᱞᱟᱜ ᱢᱤᱫ ᱫᱤᱱ ᱵᱟᱝᱜᱤᱧ ᱧᱮᱯᱮᱞᱚᱜ ᱨᱮ ᱥᱩᱠᱟᱹᱴ ᱜᱚᱫᱚᱜ ᱡᱷᱟᱨᱱᱟ᱾ ᱵᱟᱦᱟ ᱵᱟᱦᱟ ᱠᱷᱚᱱᱟᱜ ᱡᱚᱛᱚ ᱵᱟᱦᱟ ᱠᱷᱚᱱᱟᱜ ᱢᱚᱱᱮ ᱞᱚᱵᱷᱟᱵ ᱟᱹᱜᱩ ᱞᱟᱹᱪᱤ ᱵᱟᱦᱟ ᱨᱮ᱾ ᱵᱟᱦᱟ ᱵᱟᱦᱟ ᱠᱷᱚᱱᱟᱜ ᱡᱚᱛᱚ ᱵᱟᱦᱟ ᱠᱷᱚᱱᱟᱜ ᱢᱚᱱᱮ ᱞᱚᱵᱷᱟᱵ ᱟᱹᱜᱩ ᱞᱟᱹᱪᱤ ᱵᱟᱦᱟ ᱨᱮ᱾ ᱠᱩᱲᱤ ᱠᱩᱲᱤ ᱠᱷᱚᱱᱟᱜ ᱡᱚᱛᱚ ᱠᱩᱲᱤ ᱠᱷᱚᱱᱟᱜ ᱡᱤᱣᱤ ᱡᱷᱟᱹᱞᱤᱭᱮᱱᱟ ᱟᱢ ᱨᱮ᱾ ᱠᱩᱲᱤ ᱠᱩᱲᱤ ᱠᱷᱚᱱᱟᱜ ᱡᱚᱛᱚ ᱠᱩᱲᱤ ᱠᱷᱚᱱᱟᱜ ᱡᱤᱣᱤ ᱡᱷᱟᱹᱞᱤᱭᱮᱱᱟ᱾ ᱵᱟᱝ ᱫᱚᱧ ᱦᱚᱦᱚᱣᱟᱢᱟ ᱥᱮᱨᱢᱟ ᱠᱩᱱᱟᱹᱢᱤ ᱪᱟᱸᱫᱚ, ᱵᱟᱝ ᱫᱚ ᱨᱟᱦᱞᱟ ᱤᱯᱤᱞ ᱟᱛᱮ᱾ ᱵᱟᱝ ᱫᱚᱧ ᱦᱚᱦᱚᱣᱟᱢᱟ ᱥᱮᱨᱢᱟ ᱠᱩᱱᱟᱹᱢᱤ ᱪᱟᱸᱫᱚ, ᱵᱟᱝ ᱫᱚ ᱨᱟᱦᱞᱟ ᱨᱤᱢᱤᱞ ᱟᱛᱮ᱾ ᱛᱤᱥ ᱠᱷᱚᱱᱟᱜ ᱟᱢᱟᱜ ᱞᱟᱸᱫᱟᱭ ᱪᱷᱟᱸᱫᱟ ᱠᱤᱫᱤᱧ, ᱦᱚᱦᱚ ᱥᱟᱱᱟᱧ ᱫᱩᱞᱟᱹᱲ ᱜᱟᱛᱮ᱾ ᱛᱤᱥ ᱠᱷᱚᱱᱟᱜ ᱟᱢᱟᱜ ᱞᱟᱸᱫᱟᱭ ᱪᱷᱟᱸᱫᱟ ᱠᱤᱫᱤᱧ, ᱦᱚᱦᱚ ᱥᱟᱱᱟᱧ ᱫᱩᱞᱟᱹᱲ᱾ ᱟᱢ ᱫᱚᱧ ᱛᱚᱞᱟᱥᱮᱫ ᱢᱮ ᱯᱟᱸᱡᱟ ᱫᱷᱩᱲᱤ ᱛᱟᱞᱟ, ᱛᱟᱺᱜᱤ ᱠᱟᱹᱧ ᱢᱮ ᱵᱟᱦᱟ ᱩᱢᱩᱞ ᱨᱮ᱾ ᱟᱢ ᱫᱚᱧ ᱛᱚᱞᱟᱥᱮᱫ ᱢᱮ ᱯᱟᱸᱡᱟ ᱫᱷᱩᱲᱤ ᱛᱟᱞᱟ, ᱛᱟᱺᱜᱤ ᱠᱟᱹᱧ ᱢᱮ ᱟᱧᱪᱟᱨ ᱩᱢᱩᱞ ᱨᱮ᱾ ᱧᱟᱯᱟᱢ ᱨᱮᱱᱟᱜ ᱛᱮᱛᱟᱝ ᱵᱟᱹᱲᱛᱤ ᱟᱠᱟᱱ ᱛᱤᱧᱟ, ᱢᱟᱨᱛᱚᱠ ᱠᱟᱹᱧ ᱢᱮ ᱟᱧᱪᱟᱨ ᱩᱢᱩᱞ ᱨᱮ᱾ ᱧᱟᱯᱟᱢ ᱨᱮᱱᱟᱜ ᱛᱮᱛᱟᱝ ᱵᱟᱹᱲᱛᱤ ᱟᱠᱟᱱ ᱛᱤᱧᱟ, ᱢᱟᱨᱛᱚᱠ ᱠᱟᱹᱧ ᱢᱮ ᱟᱧᱪᱟᱨ᱾ ᱤᱧ ᱠᱷᱚᱱᱟᱜ ᱥᱟᱺᱜᱤᱧ ᱟᱢ ᱫᱚᱢ ᱥᱟᱦᱟᱜ ᱨᱮᱦᱚᱸ, ᱥᱩᱨ ᱨᱮ ᱢᱮᱱᱟᱢ ᱞᱮᱠᱟᱧ ᱟᱹᱭᱠᱟᱹᱣᱟ᱾ ᱤᱧ ᱠᱷᱚᱱᱟᱜ ᱥᱟᱺᱜᱤᱧ ᱟᱢ ᱫᱚᱢ ᱥᱟᱦᱟᱜ ᱨᱮᱦᱚᱸ, ᱥᱩᱨ ᱨᱮ ᱢᱮᱱᱟᱢ ᱞᱮᱠᱟᱧ ᱟᱹᱭᱠᱟᱹᱣᱟ᱾ ᱥᱟᱺᱜᱤᱧ ᱥᱟᱺᱜᱤᱧ ᱛᱟᱦᱮᱱ ᱫᱩᱞᱟᱹᱲ ᱩᱰᱷᱟᱹᱣ ᱜᱚᱫᱚᱜ, ᱥᱟᱞᱟᱥ ᱧᱟᱯᱟᱢ ᱱᱟᱣᱟᱧ ᱧᱮᱞ ᱢᱮᱭᱟ᱾ ᱥᱟᱺᱜᱤᱧ ᱥᱟᱺᱜᱤᱧ ᱛᱟᱦᱮᱱ ᱫᱩᱞᱟᱹᱲ ᱩᱰᱷᱟᱹᱣ ᱜᱚᱫᱚᱜ, ᱥᱟᱞᱟᱥ ᱧᱟᱯᱟᱢ ᱱᱟᱣᱟᱧ ᱧᱮᱞ ᱢᱮᱭᱟ᱾ ᱟᱠᱟ ᱟᱹᱨᱥᱤ ᱛᱟᱞᱟ ᱨᱩᱯᱤᱧ ᱧᱮᱞᱚᱜ ᱵᱮᱲᱟ, ᱟᱢᱟᱜ ᱢᱚᱦᱚᱨ ᱜᱟᱛᱮ ᱡᱷᱟᱞᱠᱟᱜᱼᱟ᱾ ᱟᱠᱟ ᱟᱹᱨᱥᱤ ᱵᱮᱲᱟ ᱨᱩᱯᱤᱧ ᱧᱮᱞᱚᱜ ᱵᱮᱲᱟ, ᱟᱢᱟᱜ ᱢᱚᱦᱚᱨ ᱜᱟᱛᱮ ᱡᱷᱟᱞᱠᱟᱜᱼᱟ᱾ ᱪᱷᱤᱞᱠᱟᱹᱣ ᱵᱚᱰᱮ ᱫᱟᱜ ᱨᱤᱧ ᱟᱵ ᱦᱩᱛᱩᱢᱚᱜ ᱨᱮ, ᱟᱢᱟᱜ ᱞᱟᱸᱫᱟ ᱢᱩᱴᱷᱟᱹᱱ ᱢᱟᱞᱠᱟᱵᱼᱟ᱾ ᱪᱷᱤᱞᱠᱟᱹᱣ ᱵᱚᱰᱮ ᱫᱟᱜ ᱨᱤᱧ ᱟᱵ ᱦᱩᱛᱩᱢᱚᱜ ᱨᱮ, ᱟᱢᱟᱜ ᱞᱟᱸᱫᱟ ᱢᱩᱴᱷᱟᱹᱱ ᱢᱟᱞᱠᱟ᱾ ᱟᱢᱜᱤᱧ ᱜᱚᱨᱚᱡᱟᱢ ᱠᱟᱱ, ᱟᱢᱜᱤᱧ ᱫᱩᱞᱟᱹᱲᱟᱢ ᱠᱟᱱ, ᱫᱩᱞᱟᱹᱲᱟᱢᱟᱹᱧ ᱡᱚᱱᱚᱢ ᱡᱚᱱᱚᱢ᱾ ᱟᱢᱜᱤᱧ ᱜᱚᱨᱚᱡᱟᱢ ᱠᱟᱱ, ᱟᱢᱜᱤᱧ ᱫᱩᱞᱟᱹᱲᱟᱢ ᱠᱟᱱ, ᱫᱩᱞᱟᱹᱲᱟᱢᱟᱹᱧ ᱡᱚᱱᱚᱢ ᱡᱚᱱᱚᱢ᱾ ᱨᱟᱹᱦᱤ ᱪᱟᱹᱣᱰᱟᱹᱞ ᱪᱮᱛᱟᱱ ᱟᱢᱜᱤᱧ ᱟᱹᱜᱩ ᱢᱮᱭᱟ, ᱮᱢ ᱠᱟᱛᱮ ᱠᱟᱰᱟ ᱜᱚᱱᱚᱝ᱾ ᱨᱟᱹᱦᱤ ᱪᱟᱹᱣᱰᱟᱹᱞ ᱪᱮᱛᱟᱱ ᱟᱢᱜᱤᱧ ᱟᱹᱜᱩ ᱢᱮᱭᱟ, ᱮᱢ ᱠᱟᱛᱮ ᱠᱟᱰᱟ᱾ ᱟᱢᱜᱮ ᱠᱟᱱᱟᱢ ᱤᱧᱤᱡ ᱡᱤᱣᱤ ᱡᱩᱨᱤ ᱜᱟᱛᱮ, ᱟᱢᱜᱮ ᱥᱚᱦᱟᱜᱽ ᱥᱟᱫᱮᱨᱤᱭᱟᱹ᱾ ᱟᱢᱜᱮ ᱠᱟᱱᱟᱢ ᱤᱧᱤᱡ ᱡᱤᱣᱤ ᱡᱩᱨᱤ ᱜᱟᱛᱮ, ᱟᱢᱜᱮ ᱤᱧᱤᱡ ᱥᱟᱫᱮᱨᱤᱭᱟᱹ᱾ ᱡᱤᱣᱤ ᱵᱟᱹᱠᱷᱩᱞ ᱨᱤᱱᱤᱡ ᱥᱚᱸᱫᱷᱟᱲ ᱯᱷᱩᱴᱟᱹᱣ ᱵᱟᱦᱟ, ᱟᱢᱜᱮ ᱤᱧᱤᱡ ᱫᱩᱞᱟᱹᱲᱤᱭᱟᱹ᱾ ᱡᱤᱣᱤ ᱵᱟᱹᱠᱷᱩᱞ ᱨᱤᱱᱤᱡ ᱥᱚᱸᱫᱷᱟᱲ ᱯᱷᱩᱴᱟᱹᱣ ᱵᱟᱦᱟ, ᱟᱢᱜᱮ ᱤᱧᱤᱡ ᱫᱩᱞᱟᱹᱲ᱾ ᱫᱚᱦᱚ ᱠᱟᱹᱢᱟᱹᱧ ᱤᱧᱟᱜ ᱦᱨᱤᱫᱚᱭ ᱵᱟᱹᱠᱷᱩᱞ ᱛᱟᱞᱟ, ᱵᱟᱥᱟ ᱠᱟᱹᱢᱟᱹᱧ ᱫᱩᱞᱟᱹᱲ ᱠᱚᱞᱮ᱾ ᱫᱚᱦᱚ ᱠᱟᱹᱢᱟᱹᱧ ᱤᱧᱟᱜ ᱦᱨᱤᱫᱚᱭ ᱵᱟᱹᱠᱷᱩᱞ ᱛᱟᱞᱟ, ᱵᱟᱥᱟ ᱠᱟᱹᱢᱟᱹᱧ ᱫᱩᱞᱟᱹᱲ ᱠᱚᱞᱮ᱾ ᱢᱟᱞᱟ ᱯᱚᱛᱟᱢ ᱞᱮᱠᱟ ᱠᱩᱠᱩ ᱰᱩᱵᱩᱨ ᱜᱟᱛᱮ, ᱛᱟᱦᱮᱱᱟᱞᱟᱝ ᱡᱚᱯᱚᱨ ᱡᱚᱞᱮ᱾ ᱢᱟᱞᱟ ᱯᱚᱛᱟᱢ ᱞᱮᱠᱟ ᱠᱩᱠᱩ ᱰᱩᱵᱩᱨ ᱜᱟᱛᱮ, ᱛᱟᱦᱮᱱᱟᱞᱟᱝ ᱡᱚᱯᱚᱨ ᱡᱚᱞᱮ, ᱛᱟᱦᱮᱱᱟᱞᱟᱝ ᱡᱚᱯᱚᱨ ᱡᱚᱞᱮ, ᱛᱟᱦᱮᱱᱟᱞᱟᱝ ᱡᱚᱯᱚᱨ ᱡᱚᱞᱮ᱾ ᱛᱚᱵᱮ ᱜᱟᱛᱮ ᱠᱚ, ᱛᱮᱦᱮᱧ ᱨᱮᱱᱟᱜ ᱱᱚᱣᱟ ᱨᱳᱢᱟᱱᱴᱤᱠ ᱥᱟᱭᱨᱤ ᱚᱱᱚᱬᱦᱮ ᱫᱩᱞᱟᱹᱲ ᱜᱟᱛᱮ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱫᱚ ᱵᱟᱲᱟᱭ ᱯᱮ, ᱵᱟᱲᱟᱭ ᱦᱚᱪᱚᱧ ᱛᱟᱵᱚᱱᱟ᱾ ᱥᱟᱶᱛᱮ ᱟᱵᱚᱣᱟᱜ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱥᱟᱶᱛᱮ ᱞᱟᱭᱤᱠ ᱥᱮᱭᱟᱨ ᱦᱚᱸ ᱟᱞᱚᱯᱮ ᱦᱤᱲᱤᱧ ᱛᱟᱵᱚᱱᱟ, ᱥᱟᱶᱛᱮ ᱥᱩᱨ ᱨᱮ ᱢᱮᱱᱟᱜ ᱵᱮᱞ ᱟᱭᱠᱚᱱ ᱯᱨᱮᱥ ᱦᱚᱸ ᱟᱞᱚᱯᱮ ᱦᱤᱲᱤᱧ ᱛᱟᱵᱚᱱᱟ᱾ ᱪᱮᱫᱟᱜ ᱥᱮ ᱵᱟᱝᱢᱟ ᱫᱤᱱᱟᱹᱢ ᱦᱤᱞᱳᱜ ᱡᱟᱦᱟᱸ ᱜᱮ ᱟᱯᱮ ᱞᱟᱜᱟᱱ ᱛᱮ ᱦᱟᱲᱟᱢ ᱥᱚᱲᱚᱢ ᱡᱚᱡᱚ ᱪᱚᱢ ᱠᱚᱨᱮ ᱥᱟᱭᱨᱤ ᱚᱱᱚᱬᱦᱮ ᱟᱯᱞᱳᱰᱚᱜᱼᱟ, ᱟᱹᱰᱤ ᱩᱥᱟᱹᱨᱟ ᱠᱷᱚᱱ ᱩᱥᱟᱹᱨᱟ ᱛᱮᱯᱮ ᱧᱟᱢ ᱫᱟᱲᱮᱭᱟᱜ ᱛᱟᱵᱚᱱᱟ᱾ ᱛᱚᱵᱮ ᱫᱮᱞᱟ ᱵᱚᱱ ᱛᱟᱦᱮᱱ ᱢᱟ ᱛᱟᱺᱜᱤ ᱨᱮ, ᱧᱟᱯᱟᱢ ᱟᱵᱚᱱ ᱫᱚᱥᱟᱨ ᱥᱟᱭᱨᱤ ᱚᱱᱚᱬᱦᱮ ᱨᱮ᱾ ᱛᱟᱦᱮᱱᱟᱹᱧ ᱤᱧ ᱜᱮ ᱥᱟᱭᱨᱤ ᱠᱚᱲᱟ ᱥᱟᱦᱤᱞ ᱫᱟᱫᱟ᱾ ᱢᱟ ᱛᱚᱵᱮ ᱠᱷᱟᱱ ᱞᱟᱥᱟᱬᱦᱮᱫ ᱜᱮ᱾